ᱧᱮᱞᱮᱫ ᱠᱚᱜᱮᱭᱟ ᱯᱮ ᱱᱚᱰᱮ ᱫᱚ ᱪᱮᱫ ᱠᱚ ᱪᱤᱠᱟᱹᱭᱮᱫᱼᱟ ᱱᱩᱠᱩ᱾ ᱱᱚᱛᱮ ᱵᱚ ᱪᱟᱞᱟᱣ ᱧᱚᱜᱚᱜᱼᱟ, ᱧᱮᱞ ᱵᱮᱞᱩᱱ ᱟᱠᱟ ᱟᱠᱟᱱᱟ ᱱᱚᱛᱮ ᱨᱮ᱾ ᱱᱚᱛᱮ ᱫᱚ ᱠᱮᱠ ᱠᱚ ᱰᱮᱠᱳᱨᱮᱴ ᱮᱫᱼᱟ᱾ ᱱᱚᱰᱮ ᱦᱮᱡ ᱠᱟᱱᱟ ᱠᱚ ᱠᱩᱱᱤ ᱵᱤᱴᱤ ᱛᱟᱠᱚ, ᱵᱷᱟᱹᱬᱡᱤ ᱵᱷᱟᱹᱬᱡᱟ᱾ ᱟᱨ ᱚᱠᱚᱭᱟᱜ ᱵᱟᱨᱛᱷᱰᱮ ᱯᱮ ᱧᱮᱞ ᱠᱟᱛᱮ ᱯᱮ ᱴᱷᱤᱠᱟᱹ ᱫᱟᱲᱮᱭᱟᱜ ᱠᱟᱱ ᱜᱮᱭᱟ᱾ ବାବୁ, କାହାର ହାପି ବାର୍ଥଡେ ଆଜି? କାହାର ବାର୍ଥଡେ? ᱟᱭᱳᱨ᱾ ᱛᱮᱦᱮᱧ ᱫᱚ ᱟᱭᱳᱣᱟᱜ ᱡᱚᱱᱢᱚᱫᱤᱱ᱾ ᱛᱟᱦᱞᱮ ᱞᱟᱭᱤᱯᱷ ᱨᱮ ᱱᱚᱣᱟ ᱯᱷᱟᱥᱴ ᱴᱟᱭᱤᱢ ᱦᱟᱸᱜ ᱞᱮ ᱢᱟᱱᱟᱣᱮᱫ ᱛᱟᱭᱟ ᱟᱭᱳ ᱛᱟᱹᱠᱤᱱ ᱦᱟᱸᱜ᱾ ᱦᱩᱭᱩᱜ ᱠᱟᱱᱟ ᱠᱤᱱ 62 ᱵᱚᱭᱚᱥ ᱨᱮ ᱱᱟᱦᱟᱜ ᱯᱷᱟᱥᱴ ᱵᱟᱨᱛᱷᱰᱮ ᱟᱭᱳ ᱛᱟᱹᱠᱤᱱᱟᱜ᱾ 62 ᱵᱚᱨᱥᱚ ᱵᱚᱭᱚᱥ ᱯᱚᱨᱮ ᱱᱟᱦᱟᱜ ᱯᱷᱟᱥᱴ ᱴᱟᱭᱤᱢ ᱵᱚ ᱜᱮᱫᱮᱫ ᱛᱟᱹᱠᱤᱱᱟ᱾ ᱵᱟᱠᱚ ᱵᱟᱲᱟᱭ ᱛᱟᱦᱮᱸᱫ᱾ ᱵᱟᱠᱚ ᱵᱟᱲᱟᱭ ᱛᱟᱦᱮᱸᱫ᱾ ᱱᱤᱭᱟᱹ ᱫᱷᱟᱣ ᱦᱚᱸ ᱵᱚ ᱩᱭᱦᱟᱹᱨ ᱠᱮᱜᱼᱟ, ᱮᱢᱟ ᱫᱮᱭᱟ᱾ ᱟᱭᱳ ᱛᱟᱹᱠᱤᱱ ᱨᱤᱴᱟᱭᱟᱨᱰ ᱯᱚᱨᱮ ᱩᱛᱟᱹᱨ ᱡᱚᱱᱢᱚᱫᱤᱱ ᱛᱟᱭ ᱞᱮ ᱩᱭᱦᱟᱹᱨ ᱧᱟᱢᱮᱜᱼᱟ᱾ ᱪᱮᱫᱟᱜ ᱥᱮ ᱡᱚᱛᱚ ᱵᱤᱡᱤ ᱨᱮᱜᱮ᱾ ᱪᱷᱩᱨᱤ ᱞᱮ ᱟᱫ ᱟᱠᱟᱫ ᱛᱟᱦᱮᱸᱫ, ᱱᱚᱰᱮ ᱠᱚ ᱞᱟᱴᱷᱟ ᱟᱠᱟᱫᱼᱟ᱾ ᱚᱱᱟ ᱫᱚ ᱯᱟᱱᱛᱮᱭᱮᱫᱼᱟ ᱠᱚ ᱪᱷᱩᱨᱤ ᱛᱟᱞᱮ᱾ ᱟᱭᱳ ᱫᱚ ᱵᱟᱭ ᱵᱟᱲᱟᱭ ᱛᱟᱦᱮᱸᱫ, ᱛᱮᱦᱮᱧ ᱫᱚ ᱥᱟᱨᱯᱨᱟᱭᱤᱡᱽ ᱯᱟᱨᱴᱤ ᱛᱟᱦᱮᱸ ᱠᱟᱱᱟ᱾ ᱟᱭᱳ ᱛᱟᱹᱠᱤᱱ ᱫᱚ ᱵᱟᱞᱮ ᱞᱟᱹᱭᱟᱫ ᱠᱤᱱ ᱛᱟᱦᱮᱸᱱ, ᱵᱤᱴᱤ ᱛᱟᱹᱠᱤᱱ ᱦᱚᱸ ᱛᱮᱦᱮᱧ ᱴᱟᱴᱠᱟ ᱜᱮᱠᱚ ᱦᱮᱡ ᱟᱠᱟᱱᱟ᱾ ᱛᱮᱦᱮᱧ ᱫᱚ ᱟᱭᱳ ᱫᱚ ᱦᱟᱸᱜ ᱱᱚᱣᱟ ᱛᱮ ᱠᱷᱮᱛᱮ ᱠᱷᱮᱛᱮ ᱦᱟᱸᱜ ᱮᱢᱟ ᱠᱟᱱᱟ᱾ ᱜᱤᱫᱽᱨᱟᱹ ᱠᱚᱣᱟᱜ, ᱜᱚᱲᱚᱢ ᱠᱚᱲᱟ ᱠᱚᱣᱟᱜ, ᱜᱚᱲᱚᱢ ᱠᱩᱲᱤ ᱠᱚᱣᱟᱜ ᱡᱟᱦᱟᱸ ᱵᱟᱨᱛᱷᱰᱮ ᱠᱮᱠ ᱜᱮᱫ ᱜᱮ ᱧᱮᱞ ᱟᱠᱟᱫ ᱛᱟᱦᱮᱸᱫ ᱠᱤᱱ ᱟᱭᱳ ᱛᱟᱹᱠᱤᱱ᱾ ᱵᱤᱴᱤ ᱛᱟᱠᱚ ᱞᱟᱹᱰᱩ ᱠᱚ ᱟᱹᱜᱩ ᱠᱟᱜᱼᱟ᱾ ᱪᱮᱫ ᱠᱚ ᱞᱟᱹᱭᱟ? ᱡᱤᱞᱟᱹᱵᱤ᱾ ᱡᱤᱞᱟᱹᱵᱤ ᱞᱮ ᱡᱚᱢᱮᱫ᱾ ᱟᱭᱳ ᱛᱟᱹᱠᱤᱱᱟᱜ ᱵᱟᱨᱛᱷᱰᱮ᱾ ᱵᱤᱴᱤ ᱛᱟᱹᱠᱤᱱ ᱠᱤᱱ ᱟᱹᱜᱩ ᱟᱠᱟᱫ ᱜᱤᱯᱷᱴ᱾ ᱧᱮᱞ ᱯᱮ, ᱪᱮᱫ ᱞᱮᱠᱟ ᱧᱮᱞᱚᱜ ᱠᱟᱱᱟ ᱟᱨ ᱞᱟᱹᱭ ᱯᱮ ᱠᱚᱢᱮᱱᱴ ᱨᱮ᱾ ᱟᱭᱳ ᱵᱟᱠᱷᱨᱟ᱾ ᱟᱭᱳ ᱵᱟᱠᱷᱨᱟ ᱜᱤᱯᱷᱴ᱾ କି ସରପ୍ରାଇଜ? ᱵᱟᱢ ᱠᱩᱥᱤᱭᱟᱜ ᱨᱮᱦᱚᱸ᱾ ᱜᱤᱯᱷᱴ ᱱᱚᱣᱟ ᱠᱚ᱾ ᱜᱤᱯᱷᱴ ᱦᱚᱭᱚᱜ ᱦᱚᱨᱚᱜ ᱩᱛᱟᱹᱨᱮ ᱠᱟᱱᱟ ᱠᱤᱱ᱾ ᱱᱚᱛᱮ ᱨᱮ ᱢᱤᱫᱴᱤᱡ ᱢᱮᱢᱵᱟᱨ ᱛᱟᱞᱮ ᱫᱩᱲᱩᱵ ᱟᱠᱟᱱᱟᱭ, ᱵᱷᱤᱰᱤᱭᱳ ᱵᱤᱡᱤ ᱢᱮᱱᱟᱭ᱾ ᱟᱨ ᱱᱩᱭ ᱦᱩᱭᱩᱜ ᱠᱟᱱᱟᱭ ᱡᱟᱶᱟᱭ ᱛᱟᱹᱠᱤᱱ, ᱱᱤᱛᱚᱜ ᱠᱤᱱ ᱮᱱᱴᱨᱤ ᱠᱮᱜᱼᱟ, ᱞᱮᱴ ᱧᱚᱜ ᱛᱮ ᱨᱮᱦᱚᱸ᱾ ᱱᱚᱣᱟ ᱦᱩᱭᱩᱜ ᱠᱟᱱᱟ ᱦᱮᱯᱤ ᱵᱟᱨᱛᱷᱰᱮ ᱟᱭᱳ᱾ ᱠᱷᱩᱥᱤᱨ᱾ Thank you, thank you. ଏଇଟା ଗୋଟେ ଗିଫ୍ଟ, ସ୍ପେଶାଲ ଗିଫ୍ଟ ଏଇଟା ବି। କେତେ ପ୍ୟାର ସେ ଦିଆ ହେଇଛି। ଫୁଲଟା ପିତା ଲାଗେ। ପିତା ଲାଗେ। କଲର ମିଶିଥାଏ। ଫୁଡ କଲରଟା। ଏଠି ପକାନି। ଲାଇଟ୍ ବନ୍ଦ କରି ଗୋଟେ ଫଟୋ ଉଠେଇବା। ᱡᱚᱛᱚ ᱚᱝ ᱤᱬᱤᱡ ᱢᱮ᱾ ଦେନୁ, ଏଇ ଲାଇଟ୍ଟା ବନ୍ଦ କରିବା, ଫଟୋଟା ଉଠେଇବା। ଲାଇଟ୍ କୁ ଅଫ୍। ସେଠି, ସେଠି, ଦେଖି। ଫଟୋ ଉଠେଇବୁ। Happy birthday Ayo, happy birthday Ayo, happy birthday Ayo. Happy birthday Ayo, happy birthday Ayo. ଆଚ୍ଛା, ଆଚ୍ଛା, ଆଚ୍ଛା। ᱵᱟᱹᱵᱩ ᱛᱤᱠᱤᱱ ᱢᱟᱲᱟᱝ ᱠᱚ ᱮᱢᱟᱜ ᱠᱤᱱᱟ᱾ ଖୁସି କାଇଁ ଗଲା? ଖାଇବୁ ଯା, କେକ୍ ମିଳୁଛି। କେକ୍ ମିଳୁଛି। ଧରିକି କେତେବେଳେ ଛିଡ଼ା ହେଇଛି? ᱵᱚᱢ ᱛᱟᱞᱮ ᱯᱚᱯᱚᱴ ᱮᱱᱟ, ᱚᱱᱟ ᱵᱟᱭ ᱜᱟᱱᱚᱜ ᱠᱟᱱ ᱛᱟᱞᱮᱭᱟ᱾ ଏଟା ପଛେଇ ଗଲ ସେଇଟା। ନା, ନା, ତାହେଲେ ବାମ ଖୋଲି ଦିଅ। ମାମା ତ ଖୋଲି ଦିଅ। ତୋତେ ଦିଆହେଲାନି ନା? ମୋର ବଡ଼ ପିସ୍ଟା ଅଛି ବା। ବାପା ବସିଲା। ବାପା। ᱱᱤᱛᱚᱜ ᱪᱟᱹᱞᱩ ᱟᱠᱟᱱᱟ ᱡᱚᱢ ᱯᱚᱨᱵᱚ᱾ ᱛᱟᱦᱚᱞᱮ ᱠᱮᱠ ᱜᱮᱫ ᱠᱟᱛᱮ ᱠᱚ᱾ ᱟᱨ ᱢᱤᱫ ᱦᱚᱲ ᱮᱱᱴᱨᱤ ᱛᱟᱞᱮᱭᱟ ᱱᱟᱦᱟᱜ ᱱᱤᱛᱚᱜ᱾ ᱚᱲᱟᱜ ᱨᱤᱱᱤᱡ ᱢᱮᱱ᱾ ᱟᱹᱰᱤ ᱞᱮᱴ ᱨᱮ ᱛᱟᱞᱮ ᱯᱷᱩᱴᱟᱹᱣᱮᱱ ᱛᱟᱞᱮᱭᱟ ᱟᱵᱚ ᱦᱟᱲᱟᱢ ᱫᱚ᱾ ᱱᱤᱛᱚᱜ ᱠᱤᱱ ᱦᱤᱡᱩᱜ ᱠᱟᱱᱟ ᱫᱟᱫᱟ ᱛᱟᱹᱠᱤᱱ, ᱱᱤᱛᱚᱜ ᱫᱚ ᱡᱚᱛᱚ ᱪᱟᱵᱟ ᱵᱟᱲᱟ ᱠᱟᱛᱮ ᱥᱮᱴᱮᱨ ᱮᱱᱟ ᱠᱤᱱ ᱫᱟᱫᱟ ᱛᱟᱹᱠᱤᱱ᱾ ᱫᱟᱫᱟ ᱫᱚ ᱢᱤᱥ ᱠᱟᱜᱼᱟᱭ᱾ ᱚ᱾ ᱟᱞᱮ ᱫᱚᱞᱮ ᱡᱚᱢ ᱦᱩᱭ ᱠᱟᱜᱼᱟ᱾